ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱪᱟᱞᱟᱜ ᱠᱟᱱᱟᱞᱮ ᱯᱨᱟᱭᱤᱡᱽ ᱡᱚᱢ, ᱟᱨ ᱱᱮᱣᱛᱟ ᱟᱠᱟᱫ ᱞᱮᱭᱟ ᱱᱟᱦᱟᱜ ᱠᱚ ᱞᱤᱯᱤ ᱜᱷᱩᱴᱩ᱾ ᱛᱚ ᱚᱸᱰᱮ ᱜᱮ ᱱᱟᱦᱟᱜ ᱥᱮᱱ ᱦᱩᱭᱩᱜ ᱠᱟᱱᱟ ᱛᱮᱦᱮᱧ ᱫᱚ᱾ ᱟᱨ ᱦᱚᱞᱟ ᱨᱮ ᱡᱚᱢ ᱦᱩᱭ ᱟᱠᱟᱱᱟ, ᱵᱟᱴ ᱛᱮᱦᱮᱧ ᱫᱚ ᱠᱷᱟᱹᱞᱤ ᱱᱚᱝᱠᱟ ᱯᱮᱲᱟᱜ ᱜᱮᱞᱮ ᱥᱮᱱᱚᱜ ᱠᱟᱱᱟ ᱱᱟᱦᱟᱜ᱾ ᱟᱨ ᱛᱚ ᱛᱮᱦᱮᱧ ᱥᱯᱳᱨᱴ ᱠᱚ ᱢᱮᱱᱟᱜᱼᱟ ᱱᱟᱦᱟᱜ, ᱥᱯᱳᱨᱴᱥ ᱠᱚ, ᱛᱚ ᱚᱱᱟ ᱠᱚ ᱱᱟᱦᱟᱜ ᱤᱧ ᱫᱮᱠᱷᱟᱣ ᱟᱵᱚᱱᱟ ᱛᱟᱵᱚ᱾ ᱟᱨ ᱛᱚ ᱱᱤᱛᱚᱜ ᱥᱮᱱᱚᱜ ᱠᱟᱱᱟᱞᱮ ᱡᱚᱛᱚ ᱦᱚᱲ᱾ ᱱᱚᱛᱮ ᱨᱮ ᱵᱟᱵᱟ ᱟᱭᱳ ᱛᱟᱠᱚ ᱠᱚ ᱩᱰᱩᱠ ᱟᱠᱟᱱᱟ ᱡᱚᱛᱚ ᱦᱚᱲ᱾ ᱟᱨ ᱦᱚᱞᱟ ᱦᱚᱸ ᱪᱟᱞᱟᱣ ᱞᱮᱱ ᱜᱮᱭᱟᱞᱮ ᱛᱟᱦᱮᱸ ᱫᱚ, ᱦᱚᱞᱟ ᱞᱮ ᱪᱟᱞᱟᱣ ᱞᱮᱱᱟ ᱛᱟᱦᱮᱸ ᱫᱚ, ᱫᱩᱢᱦᱟᱹ ᱞᱮ ᱪᱟᱞᱟᱣ ᱞᱮᱱᱟ ᱦᱚᱞᱟ ᱫᱚ᱾ ᱮᱠᱪᱩᱭᱮᱞᱤ ᱯᱞᱟᱱᱤᱝ ᱛᱟᱦᱮᱸ ᱞᱮᱱᱟ ᱛᱟᱞᱮ ᱛᱟᱦᱮᱸ ᱫᱚ ᱫᱩᱢᱦᱟᱹ ᱠᱷᱚᱱᱟᱜ ᱦᱩᱱᱟᱹᱝ ᱦᱟᱸᱰᱮ ᱞᱮ ᱪᱟᱞᱟᱣ ᱠᱚᱜᱼᱟ ᱦᱩᱱᱟᱹᱝ ᱞᱮ ᱞᱤᱯᱤ ᱜᱷᱩᱴᱩ, ᱵᱟᱴ ᱴᱟᱭᱤᱢ ᱵᱟᱝ ᱧᱟᱢ ᱞᱮᱱᱟ ᱟᱨ ᱥᱚᱠᱛᱚ ᱦᱚᱭ ᱫᱟᱜ ᱠᱮᱜᱼᱟᱭ ᱦᱚᱞᱟ, ᱛᱚ ᱵᱟᱞᱮ ᱪᱟᱞᱟᱣ ᱞᱮᱱᱟ᱾ ᱱᱚᱛᱮ ᱜᱮ ᱰᱟᱭᱨᱮᱠᱴ ᱞᱮ ᱦᱮᱡ ᱮᱱᱟ, ᱞᱮ ᱢᱮᱱ ᱠᱮᱜᱼᱟ ᱜᱟᱯᱟ ᱵᱚᱱ ᱥᱮᱱᱚᱜᱼᱟ ᱵᱚᱨᱚᱝ, ᱛᱮᱦᱮᱧ ᱫᱚ ᱩᱱᱟᱹᱜ ᱦᱚᱭ ᱫᱟᱜ ᱨᱮ ᱯᱨᱟᱭᱤᱡᱽ ᱦᱚᱸ ᱵᱮᱥ ᱴᱷᱤᱠ ᱵᱟᱠᱚ ᱡᱚᱢ ᱫᱟᱲᱮᱭᱟᱜᱼᱟ ᱠᱚ᱾ ᱛᱚ ᱚᱱᱟ ᱠᱷᱟᱹᱛᱤᱨ ᱱᱚᱛᱮ ᱞᱮ ᱦᱮᱡ ᱨᱩᱣᱟᱹᱲ ᱮᱱᱟ᱾ ᱟᱨ ᱛᱟᱞᱟ ᱵᱟᱵᱟ ᱛᱟᱞᱟ ᱟᱭᱳ ᱛᱟᱹᱠᱤᱱ ᱫᱚ ᱦᱟᱸᱰᱮ ᱠᱷᱚᱱ, ᱟᱹᱛᱩ ᱠᱷᱚᱱ ᱦᱮᱡ ᱞᱮᱱᱟ ᱠᱤᱱ ᱛᱟᱦᱮᱸ ᱫᱚ ᱦᱟᱸᱰᱮ ᱞᱤᱯᱤ ᱜᱷᱩᱴᱩ ᱠᱤᱱ ᱪᱟᱞᱟᱣ ᱞᱮᱱᱟ᱾ ᱩᱱᱠᱤᱱ ᱦᱚᱸ, ᱩᱱᱠᱤᱱ ᱫᱚ ᱡᱚᱢ ᱵᱟᱲᱟ ᱠᱮᱜᱼᱟ ᱠᱚ ᱟᱨ ᱟᱫᱷᱟ ᱨᱮᱜᱮ ᱫᱟᱜ ᱧᱟᱢ ᱠᱮᱫ ᱠᱚᱣᱟ ᱥᱚᱠᱛᱚ, ᱫᱟᱹᱲ ᱠᱮᱜᱼᱟ ᱠᱚ ᱦᱟᱱᱛᱮ ᱱᱟᱛᱮ ᱡᱚᱛᱚ ᱦᱚᱲ᱾ ᱟᱨ ᱟᱞᱮ ᱫᱚ ᱱᱚᱛᱮ ᱞᱮ ᱦᱮᱡ ᱮᱱᱟᱞᱮ ᱫᱩᱢᱦᱟᱹ ᱠᱷᱚᱱ ᱜᱮ᱾ ᱧᱤᱫᱟᱹ 7ᱴᱟ ᱞᱮᱠᱟᱞᱮ ᱥᱮᱴᱮᱨᱮᱱᱟ ᱱᱚᱰᱮ᱾ ᱟᱨ ᱛᱮᱦᱮᱧ ᱥᱮᱛᱟᱜ ᱞᱮ ᱪᱟᱞᱟᱜ ᱠᱟᱱᱟ, ᱢᱟᱱᱮ ᱥᱮᱛᱟᱜ ᱢᱟ ᱵᱟᱝ, ᱱᱤᱛᱚᱜ 2:30 ᱦᱩᱭᱮᱱ ᱜᱮᱭᱟ᱾ ᱟᱨ ᱥᱮᱴᱮᱨᱚᱜᱼᱟ ᱱᱟᱦᱟᱜ ᱞᱮ 3ᱴᱟ ᱠᱚᱛᱮ ᱱᱟᱦᱟᱜ ᱞᱮ ᱥᱮᱴᱮᱨᱚᱜᱼᱟ, 3ᱴᱟ 40-45 ᱠᱚᱛᱮ ᱱᱟᱦᱟᱜ ᱞᱮ ᱥᱮᱴᱮᱨᱚᱜᱼᱟ᱾ ᱛᱚ ᱱᱚᱛᱮ ᱨᱮ ᱵᱤᱴᱤ, ᱢᱟᱨᱟᱝ ᱵᱤᱴᱤ ᱢᱮᱱᱟᱭᱟ᱾ ᱪᱮᱫ ᱮᱢ ᱡᱚᱢᱮᱜᱼᱟ? ᱯᱟᱞᱮ᱾ ᱪᱮᱫ ᱮᱢ ᱡᱚᱢᱮᱜᱼᱟ, ᱵᱮᱵᱤ? ᱣᱤᱝᱥ᱾ ᱟᱨ ᱱᱤᱛᱚᱜ ᱦᱚᱯᱚᱱ ᱵᱤᱴᱤ ᱫᱚ ᱱᱟᱭ ᱚᱱᱛᱮ ᱨᱮ ᱢᱮᱱᱟᱭᱟ᱾ ᱟᱨ ᱱᱤᱛᱚᱜ ᱱᱟᱦᱟᱜ ᱚᱰᱚᱠ ᱦᱩᱭᱩᱜ ᱠᱟᱱᱟ ᱱᱟᱦᱟᱜ᱾ ᱛᱚ ᱫᱮᱞᱟ ᱦᱟᱸᱰᱮ ᱜᱮ ᱱᱟᱦᱟᱜ ᱵᱚᱱ ᱧᱟᱯᱟᱢᱟ ᱱᱟᱦᱟᱜ᱾ ᱪᱮᱫ ᱟᱹᱛᱩ? ᱞᱤᱯᱤ ᱜᱷᱩᱴᱩ᱾ ᱛᱚ ᱚᱸᱰᱮ ᱜᱮ ᱱᱟᱦᱟᱜ ᱵᱚᱱ ᱧᱟᱯᱟᱢᱟ᱾ ᱟᱨ ᱱᱚᱰᱮ ᱥᱮᱴᱮᱨ ᱦᱩᱭ ᱠᱟᱱᱟ ᱱᱟᱦᱟᱜ ᱞᱮ ᱞᱤᱯᱤ ᱜᱷᱩᱴᱩ᱾ ᱟᱨ ᱯᱮᱲᱟ ᱪᱟᱣᱞᱮ ᱠᱚ ᱥᱟᱵ ᱦᱩᱭ ᱠᱟᱱᱟ᱾ ᱟᱨ ᱟᱭᱳ ᱛᱟᱹᱠᱤᱱ ᱦᱟᱸᱜ ᱚᱱᱛᱮ ᱦᱤᱡᱩᱜ ᱠᱟᱱᱟ ᱱᱟᱦᱟᱜ ᱠᱤᱱ᱾ ᱟᱨ ᱱᱚᱰᱮ ᱦᱮᱡ ᱦᱩᱭ ᱟᱠᱟᱱᱟ ᱱᱟᱦᱟᱜ᱾ ᱟᱹᱣᱨᱤ ᱞᱮ ᱵᱚᱞᱚᱱᱟ, ᱱᱤᱛᱚᱝ ᱵᱚᱞᱚᱱᱟ ᱱᱟᱦᱟᱜ ᱞᱮ᱾ ᱟᱨ ᱱᱤᱛᱚᱝ ᱞᱮᱴᱚ ᱠᱚ ᱡᱚᱢ ᱵᱟᱲᱟ ᱜᱚᱫ ᱠᱮᱜᱼᱟ ᱞᱮ᱾ ᱟᱨ ᱱᱤᱛᱚᱝ ᱫᱚ ᱫᱩᱲᱩᱵ ᱵᱟᱲᱟ ᱡᱚᱜ ᱠᱟᱱᱟ ᱱᱚᱰᱮ᱾ ᱟᱨ ᱴᱩᱭᱤᱝᱠᱤᱞ ᱫᱚ ᱱᱚᱰᱮ ᱯᱷᱳᱱ ᱮ ᱧᱮᱧᱮᱞ ᱠᱟᱱᱟ ᱟᱨ ᱦᱚᱯᱚᱱ ᱵᱤᱴᱤ ᱫᱚ ᱦᱟᱸᱰᱮ ᱫᱩᱲᱩᱵ ᱠᱟᱛᱮ ᱴᱤᱵᱷᱤ ᱠᱚᱭᱚᱜ ᱠᱟᱜᱼᱟᱭ᱾ ᱱᱚᱰᱮ ᱱᱚᱣᱟ ᱨᱩᱢ ᱨᱮ, ᱰᱨᱚᱭᱤᱝ ᱨᱩᱢ ᱨᱮ᱾ ᱟᱨ ᱱᱤᱛᱚᱜ ᱞᱮ ᱪᱟᱞᱟᱜ ᱠᱟᱱᱟ ᱠᱩᱞᱦᱤ ᱫᱟᱬᱟᱱ᱾ ᱛᱟᱞᱟᱭ ᱩᱱᱤ ᱦᱟᱱᱛᱮ ᱨᱮ ᱟᱭᱤᱥᱠᱨᱤᱢ ᱡᱚᱢ ᱡᱚᱢ ᱛᱮ ᱪᱟᱞᱟᱜ ᱠᱟᱱᱟᱭ ᱟᱨ ᱴᱩᱭᱤᱝᱠᱮᱞ ᱦᱚᱸ᱾ ᱠᱩᱞᱦᱤ ᱞᱮ ᱧᱮᱞ ᱟᱹᱜᱩᱭᱮᱫᱼᱟ ᱟᱯᱮ, ᱛᱚ ᱟᱯᱮ ᱠᱚᱧ ᱫᱮᱠᱷᱟᱣ ᱟᱯᱮᱭᱟ ᱠᱩᱞᱦᱤ ᱠᱚ ᱛᱟᱵᱚᱱ ᱱᱚᱰᱮᱱᱟᱜ᱾ ᱫᱮᱞᱟ ᱟᱹᱛᱩ ᱵᱚᱱ ᱫᱟᱬᱟ ᱞᱮᱜᱮ ᱱᱤᱛᱚᱜ ᱫᱚ᱾ ᱱᱚᱜᱼᱚᱭ ᱛᱚᱨᱟ ᱮᱱᱴᱨᱤ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱠᱚ ᱥᱟᱡᱟᱣ ᱟᱠᱟᱜᱼᱟ᱾ ᱜᱚᱴᱟ ᱠᱩᱞᱦᱤ ᱠᱚ ᱥᱟᱡᱟᱣ ᱠᱟᱜᱼᱟ ᱱᱚᱝᱠᱟ᱾ ᱱᱚᱰᱮ ᱢᱤᱫᱴᱟᱝ ᱯᱮᱲᱟ ᱚᱲᱟᱜ᱾ ᱦᱮᱸ? ᱟᱨ ᱜᱚᱴᱟ ᱟᱹᱛᱩ, ᱢᱟᱱᱮ ᱜᱚᱴᱟ ᱴᱚᱞᱟ ᱞᱮ ᱫᱟᱬᱟ ᱠᱮᱜᱼᱟ, ᱜᱚᱴᱟ ᱴᱚᱞᱟ, ᱱᱚᱰᱮ ᱡᱟᱦᱟᱸ ᱛᱤᱱᱟᱹᱜ ᱜᱮ ᱴᱚᱞᱟ ᱛᱟᱦᱮᱸ ᱠᱟᱱᱟ, ᱟᱹᱪᱩᱨ ᱮᱱᱟᱞᱮ ᱦᱟᱱᱠᱟᱛᱮ, ᱱᱚᱝᱠᱟ ᱛᱮᱞᱮ ᱚᱰᱚᱠ ᱮᱱᱟ᱾ ᱟᱨ ᱞᱟᱸᱜᱟ ᱜᱮ ᱵᱩᱡᱷᱟᱹᱣ ᱮᱱᱟ ᱯᱩᱨᱟᱹ᱾ ᱟᱨ ᱱᱤᱛᱚᱜ ᱫᱚ ᱱᱟᱜ ᱥᱯᱳᱨᱴᱥ ᱠᱚ ᱪᱟᱞᱟᱣ ᱦᱩᱭᱩᱜ ᱠᱟᱱᱟ ᱠᱚ ᱦᱚᱲ ᱠᱚ, ᱟᱨ ᱟᱞᱮ ᱦᱚᱸ ᱫᱟᱠᱟ ᱠᱚ ᱡᱚᱢ ᱵᱟᱲᱟ ᱠᱟᱛᱮ ᱚᱱᱛᱮ ᱛᱚᱨᱟ ᱞᱮ ᱪᱟᱞᱟᱜᱼᱟ ᱱᱟᱜ ᱞᱮ᱾ ᱫᱟᱠᱟ ᱠᱚ ᱡᱚᱢ ᱠᱟᱛᱮ ᱦᱟᱱᱛᱮ ᱛᱚᱨᱟ ᱚᱱᱛᱮ ᱞᱮ ᱪᱟᱞᱟᱜ ᱟᱞᱮ, ᱵᱷᱟᱹᱵᱤ ᱟᱠᱟᱫ ᱞᱮ᱾ ᱛᱚ ᱱᱤᱛᱚᱝ ᱨᱩᱣᱟᱹᱲ ᱠᱟᱱᱟ ᱱᱟᱦᱟᱜ ᱞᱮ ᱦᱟᱸᱰᱮ ᱚᱲᱟᱜ ᱜᱮ ᱱᱟᱦᱟᱜ᱾ ᱟᱨ ᱱᱚᱜᱼᱚᱭ ᱱᱚᱝᱠᱟ ᱛᱮᱞᱮ ᱪᱟᱞᱟᱜ ᱠᱟᱱᱟ, ᱦᱟᱱᱛᱮ ᱨᱮ ᱟᱞᱮ ᱫᱚ ᱢᱮᱱᱟᱜ ᱠᱚᱣᱟ ᱯᱮᱲᱟ᱾ ᱱᱚᱰᱮ ᱪᱟᱸᱫᱚ ᱛᱤᱱᱟᱹᱜ ᱪᱮᱦᱨᱟ ᱦᱟᱹᱥᱩᱨᱚᱜ ᱠᱟᱱᱟ, ᱧᱮᱞ ᱫᱟᱲᱮᱭᱟᱭ ᱠᱟᱱᱟ ᱯᱮ᱾ ᱫᱚᱥᱟᱨ ᱦᱤᱞᱳᱜ ᱠᱟᱱᱟ ᱱᱟᱦᱟᱜ, ᱟᱨ ᱯᱨᱟᱭ ᱡᱚᱢ ᱠᱷᱚᱱ ᱦᱚᱸ ᱦᱮᱡ ᱥᱮᱴᱮᱨᱮᱱᱟ ᱱᱟᱦᱟᱜ ᱞᱮ᱾ ᱛᱚ ᱤᱱᱟᱹ ᱦᱤᱞᱳᱜ ᱵᱞᱚᱜ ᱵᱟᱹᱞᱤᱧ ᱮᱱᱰ ᱞᱟᱜᱼᱟ᱾ ᱛᱚ ᱟᱨ ᱫᱚᱦᱲᱟ ᱥᱴᱟᱨᱴ ᱦᱩᱭᱩᱜ ᱠᱟᱱᱟ ᱛᱮᱦᱮᱧ᱾ ᱟᱨ ᱢᱟᱨᱟᱝ ᱵᱤᱴᱤ ᱯᱮ ᱧᱮᱞ ᱫᱟᱲᱮᱭᱟᱭ ᱠᱟᱱᱟ, ᱱᱚᱛᱮ ᱨᱮ ᱢᱮᱱᱟᱭᱟ᱾ ᱟᱨ ᱦᱚᱯᱚᱱ ᱵᱤᱴᱤ ᱫᱚ ᱮᱱᱮᱡ ᱡᱚᱝ ᱠᱟᱱᱟᱭ, ᱚᱠᱟ ᱥᱮᱫ ᱪᱚᱝ ᱯᱷᱩᱴᱵᱚᱞ ᱤᱫᱤ ᱟᱠᱟᱫᱮᱭᱟ᱾ ᱟᱨ ᱩᱱᱤ ᱢᱟ ᱦᱟᱱᱟ ᱱᱟᱣᱟ ᱪᱤᱠᱟᱹᱭᱮᱫᱼᱟᱭ᱾ ᱚᱱᱛᱮ ᱨᱮ ᱮᱱᱮᱡ ᱡᱚᱝ ᱠᱟᱱᱟᱭ ᱩᱱᱤ ᱫᱚ ᱛᱟᱞᱮ᱾ ᱪᱮᱫ ᱮᱢ ᱟᱹᱲᱤᱥ ᱟᱠᱟᱱᱟ? ᱟᱨᱮ᱾ ᱟᱨ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱱᱚᱣᱟ ᱡᱚᱱᱚᱜ ᱫᱟᱨᱮ ᱜᱮᱫ ᱦᱩᱭᱩᱜ ᱠᱟᱱᱟ᱾ ᱯᱩᱨᱟᱹ ᱵᱟᱦᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱡᱟᱹᱥᱛᱤ ᱞᱟᱹᱰᱩᱨᱚᱜ ᱠᱟᱱᱟ, ᱚᱱᱟ ᱠᱷᱟᱹᱛᱤᱨ ᱞᱮ ᱜᱮᱫ ᱜᱤᱰᱤ ᱠᱟᱜ ᱠᱟᱱᱟ᱾ ᱱᱚᱛᱮ ᱦᱟᱱᱛᱮ ᱵᱟᱲᱜᱮ ᱥᱮᱫ ᱠᱚ ᱵᱟᱭ ᱪᱟᱞᱟᱣ ᱫᱟᱲᱮᱭᱟᱜ ᱠᱟᱱᱟ, ᱟᱞᱮ ᱵᱟᱞᱮ ᱪᱟᱞᱟᱣ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟ ᱢᱟᱲᱟᱝ ᱡᱚᱠᱷᱚᱱ ᱫᱮᱠᱷᱟᱣᱟᱫ ᱯᱮᱭᱟ ᱛᱟᱦᱮᱸ ᱫᱚ, ᱢᱟᱲᱟᱝ ᱡᱚᱠᱷᱟ ᱫᱚ ᱛᱟᱦᱮᱸ ᱫᱚ ᱚᱱᱟ ᱡᱟᱹᱥᱛᱤ ᱡᱟᱦᱟᱸ ᱵᱟᱭ ᱵᱟᱦᱟ ᱞᱮᱱ ᱡᱚᱠᱷᱚᱱᱤᱧ ᱫᱮᱠᱷᱟᱣᱟᱫ ᱯᱮᱭᱟ ᱛᱟᱦᱮᱸ ᱫᱚ, ᱟᱨ ᱱᱤᱭᱟᱹ ᱡᱚᱠᱷᱟ ᱫᱚ ᱱᱚᱜᱼᱚ ᱱᱚᱝᱠᱟ ᱥᱚᱠᱛᱚ ᱵᱟᱦᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱟᱨ ᱱᱚᱣᱟ ᱜᱮ ᱱᱟᱦᱟᱜ ᱡᱚᱱᱚᱜ ᱞᱮ ᱵᱮᱱᱟᱣᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱡᱚᱛᱚ ᱡᱚᱱᱚᱜ ᱵᱮᱱᱟᱣ ᱦᱩᱭᱩᱜᱼᱟ ᱱᱟᱦᱟᱜ, ᱱᱚᱣᱟ ᱠᱚᱫᱚ ᱡᱚᱛᱚ ᱡᱚᱱᱚᱜ᱾ ᱟᱞᱮ ᱫᱚ ᱱᱚᱣᱟ ᱡᱚᱱᱚᱜ ᱛᱮᱜᱮ, ᱱᱚᱣᱟ ᱡᱚᱱᱚᱜ ᱵᱟᱦᱟ ᱛᱮᱜᱮ ᱱᱚᱝᱠᱟ ᱡᱟᱦᱟᱸ ᱜᱮ ᱢᱮᱱᱟᱜᱼᱟ ᱱᱚᱛᱮ ᱜᱚᱴᱟ ᱞᱮ ᱡᱚᱜᱮᱜᱼᱟ ᱱᱚᱰᱮᱱᱟᱜ ᱛᱮᱜᱮ᱾ ᱱᱚᱜᱼᱚᱭ ᱱᱚᱰᱮ ᱫᱚ ᱜᱚᱫ ᱠᱟᱛᱮᱫ, ᱜᱮᱫ ᱠᱟᱛᱮᱫ ᱫᱚᱦᱚ ᱦᱩᱭᱩᱜ ᱠᱟᱱᱟ, ᱱᱚᱰᱮ ᱧᱮᱞ ᱫᱟᱲᱮᱭᱟᱜ ᱠᱟᱱᱟ ᱯᱮ᱾ ᱧᱩᱨᱩᱜ ᱠᱟᱱ ᱫᱚ ᱚᱱᱟ ᱵᱟᱦᱟ ᱠᱚ᱾ ᱛᱚ ᱱᱩᱭ ᱫᱚ ᱛᱟᱞᱮ ᱯᱩᱨᱟᱹ ᱫᱟᱹᱲᱦᱤ ᱴᱷᱤᱠ ᱟᱠᱟᱱᱟ᱾ ᱟᱹᱰᱤ ᱪᱮᱦᱨᱟ ᱧᱮᱞᱚᱜ ᱠᱟᱱᱟ᱾ ᱟᱨ ᱩᱱᱠᱤᱱ ᱯᱮ ᱧᱮᱞ ᱫᱟᱲᱮᱭᱟᱠᱤᱱ ᱠᱟᱱᱟ, ᱱᱚᱣᱟ ᱥᱟᱵ ᱠᱟᱛᱮ, ᱱᱚᱣᱟ ᱡᱚᱱᱚᱜ ᱫᱟᱨᱮ ᱥᱟᱵ ᱠᱟᱛᱮ ᱯᱩᱨᱟᱹ ᱜᱚᱴᱟ ᱠᱤᱱ ᱤᱭᱟᱹᱜ ᱠᱟᱱᱟ, ᱦᱟᱱᱛᱮ ᱱᱟᱛᱮ ᱠᱤᱱ ᱫᱟᱹᱲ ᱵᱟᱲᱟ ᱠᱟᱱᱟ᱾ ᱮ ᱴᱩᱭᱤᱝᱠᱮᱞ, ᱢᱮᱫ ᱨᱮ ᱧᱩᱨ ᱟᱹᱵᱤᱱᱟ ᱚᱱᱟ᱾ ᱚᱱᱟ ᱡᱟᱦᱟᱸ ᱵᱟᱦᱟ, ᱚᱱᱟ ᱧᱩᱨᱩᱜ ᱠᱟᱱᱟ, ᱚᱱᱟ ᱢᱮᱫ ᱨᱮ ᱧᱩᱨ ᱟᱹᱵᱤᱱᱟ᱾ ᱰᱤᱥᱠᱤ ᱰᱤᱥᱩᱝ ᱮᱜᱼᱟ ᱵᱤᱱ᱾ ᱟᱢ ᱟᱭᱳ ᱢᱤᱛᱟᱹᱧ ᱠᱟᱱᱟ, ᱨᱮ ᱠᱷᱟᱹᱰᱭᱟᱹᱭ ᱢᱮ᱾ ᱟᱨ ᱤᱭᱟᱹ ᱛᱮ ᱮᱥᱮᱫ ᱟᱢᱟ ᱱᱟᱦᱟᱜ᱾ ᱟᱨ ᱠᱟᱹᱴᱤᱡ ᱡᱤᱞᱤᱧ ᱨᱮ ᱵᱟᱢ ᱠᱷᱟᱹᱰᱭᱟᱹ ᱞᱮᱜᱼᱟ? ᱟᱫᱚ ᱢᱤᱛᱟᱹᱧ ᱠᱟᱱᱟ, ᱩᱱᱟᱹᱜ ᱨᱚᱠ ᱨᱚᱠ ᱫᱚ ᱚᱱᱟ ᱫᱮᱡ ᱚᱱᱟ ᱜᱟᱹᱰᱤ ᱨᱮ᱾ ᱟᱨᱚ ᱤᱧ ᱢᱟ ᱱᱚᱣᱟ ᱥᱩᱫᱷᱟᱹ ᱤᱫᱤ ᱥᱟᱱᱟᱧ ᱠᱟᱹᱱᱟᱹᱧ, ᱢᱮᱛᱟᱭ ᱠᱟᱹᱱᱟᱹᱧ ᱦᱟᱺᱰᱤᱧ ᱡᱚᱢᱟ᱾ ᱟᱫᱚ ᱚᱱᱟ ᱪᱮᱫ ᱞᱮᱠᱟ ᱤᱭᱟᱹ ᱨᱮ, ᱪᱮᱛᱟᱱ? ᱦᱳᱭ, ᱱᱚᱣᱟ ᱥᱩᱫᱷᱟᱹ᱾ ᱦᱚᱸ, ᱵᱟᱨᱭᱟ ᱜᱟᱱ ᱤᱫᱤ ᱠᱟᱜ ᱢᱮ ᱟᱫᱚ᱾ ᱦᱮᱸ? ᱟᱫᱚ ᱥᱠᱩᱴᱤ ᱨᱮᱢ ᱫᱮᱡᱚᱜ ᱫᱚ ᱱᱟᱦᱟᱜ ᱪᱮᱫ ᱞᱮᱠᱟᱢ ᱥᱟᱵᱟ? ᱦᱚᱸ᱾ ᱚᱱᱟᱜᱮ᱾ ᱦᱟᱛᱚᱢ ᱫᱚ ᱱᱚᱣᱟ ᱤᱫᱤ ᱡᱚᱝᱟᱜ ᱠᱟᱱᱟ ᱛᱮᱦᱮᱧ ᱫᱚ᱾ ᱦᱚᱞᱟ ᱨᱮᱞᱮ ᱢᱟᱜ ᱴᱷᱤᱠ ᱟᱠᱟᱫᱮᱭᱟ᱾ ᱟᱨ ᱛᱚᱞ ᱢᱮ ᱵᱮᱥ ᱴᱷᱤᱠ ᱵᱟᱵᱮᱨ ᱛᱮ, ᱵᱟᱠᱷᱟᱱ ᱵᱩᱡᱩᱨ ᱤᱫᱤ ᱠᱟᱜᱼᱟ ᱜᱚᱴᱟ ᱨᱟᱥᱛᱟ ᱨᱟᱥᱛᱟ ᱛᱮ ᱢᱤᱫᱴᱟᱝ ᱢᱤᱫᱴᱟᱝ᱾ ᱱᱚᱣᱟ ᱯᱮᱯᱟᱨ ᱵᱳᱨᱰ ᱛᱮ ᱵᱚ ᱮᱥᱮᱫ ᱟᱹᱧᱟ, ᱵᱟᱝ ᱚᱱᱟ ᱧᱟᱢ᱾ ᱦᱟᱸᱰᱮ ᱦᱮᱱᱟᱜᱼᱟ᱾ ᱦᱟᱱᱟ ᱯᱟᱥᱴᱟ ᱟᱹᱜᱩᱭ ᱢᱮ ᱫᱮᱞᱟ᱾ ᱦᱳᱭ᱾ ᱟᱨ ᱜᱚᱴᱟ ᱚᱲᱟᱜ ᱡᱚᱜᱽ ᱢᱮ ᱱᱟᱦᱟᱜ᱾ ᱤᱱᱟᱹ ᱫᱚ ᱩᱸᱜᱩᱫ ᱦᱚᱸ ᱵᱟᱭ ᱯᱟᱲᱟᱣᱟ᱾ ᱦᱟᱛᱚᱢ ᱫᱚ ᱛᱮᱦᱮᱧ ᱰᱩᱢᱵᱩᱨᱤᱭᱟᱹ ᱪᱟᱞᱟᱜ ᱠᱟᱱᱟᱭ᱾ ᱥᱮᱱᱚᱜ ᱠᱟᱱ ᱫᱚ ᱵᱟᱭ, ᱨᱩᱣᱟᱹᱲ ᱠᱟᱱᱟᱭ᱾ ᱦᱟᱛᱚᱢ ᱫᱚ ᱰᱩᱢᱵᱩᱨᱤᱭᱟᱹ ᱨᱩᱣᱟᱹᱲ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱩᱱᱠᱤᱱ ᱦᱚᱸ ᱱᱟᱦᱟᱜ, ᱦᱳᱭ, ᱩᱱᱠᱤᱱ ᱚᱰᱚᱠᱚᱜᱼᱟ ᱱᱟᱦᱟᱜ ᱤᱨᱤᱞ ᱠᱚᱲᱟ ᱛᱟᱹᱠᱤᱱ, ᱩᱱᱠᱤᱱ ᱦᱚᱸ ᱛᱮᱦᱮᱧ ᱫᱚ ᱯᱮᱲᱟ ᱠᱮᱫ ᱠᱤᱱᱟᱞᱮ ᱱᱚᱰᱮ ᱟᱞᱮ ᱚᱲᱟᱜ ᱨᱮ᱾ ᱛᱚ ᱱᱟᱣᱟ ᱵᱟᱯᱞᱟ ᱠᱤᱱ ᱡᱟᱦᱟᱸ ᱱᱚᱰᱮ ᱫᱚ ᱢᱤᱴᱩ ᱢᱮᱱᱟᱭᱟ, ᱢᱤᱴᱩ᱾ ᱯᱮᱨᱚᱴ, ᱱᱩᱭ ᱦᱟᱛᱚᱢ ᱤᱫᱤ ᱛᱟᱨᱟᱭ ᱞᱟᱹᱜᱤᱫ᱾ ᱦᱮᱸ, ᱛᱚ ᱚᱠᱟ ᱠᱷᱚᱱᱮᱢ ᱟᱹᱜᱩ ᱟᱠᱟᱫᱮᱭᱟ ᱱᱩᱭ? ᱤᱭᱟᱹ? ᱤᱭᱟᱹ, ᱦᱟᱱᱟ ᱢᱟᱛᱠᱚᱢᱰᱤ᱾ ᱢᱟᱛᱠᱚᱢᱰᱤ, ᱡᱷᱟᱲᱠᱷᱚᱸᱰ᱾ ᱡᱷᱟᱲᱠᱷᱚᱸᱰ᱾ କେ ଜାଣି? ᱫᱟᱫᱤ, ᱱᱩᱭ ᱦᱚᱸ ᱯᱩᱨᱟᱹ ᱨᱮᱰᱤ ᱴᱷᱤᱠ ᱟᱠᱟᱱᱟᱭ ᱛᱟᱞᱮ ᱪᱟᱞᱟᱜ ᱞᱟᱹᱜᱤᱫ ᱛᱮ᱾ ᱮ ᱵᱮᱵᱤ, ᱟᱢ ᱞᱟᱝ ᱫᱚ ᱵᱟᱞᱟᱝ ᱪᱟᱞᱟᱜᱼᱟ, ᱦᱮᱞᱟ, ᱯᱚᱨᱮ ᱞᱟᱝ ᱪᱟᱞᱟᱜᱼᱟ, ᱳᱠᱮ? ᱦᱟᱹᱱᱤ ᱫᱟᱫᱤ ᱯᱩᱭᱥᱟᱹ ᱠᱚᱭ ᱢᱮ ᱫᱩ, ᱟᱞᱟᱝ ᱪᱚᱠᱞᱮᱴ ᱞᱟᱝ ᱠᱤᱨᱤᱧ ᱟᱹᱜᱩᱭᱟ ᱫᱩ, ᱫᱟᱫᱤ᱾ ᱨᱟᱹᱜᱤ ᱛᱮ᱾ ᱫᱩ ᱫᱟᱫᱤ ᱯᱩᱭᱥᱟᱹ ᱠᱚᱭ ᱢᱮ ᱦᱟᱱᱮ᱾ ᱢᱟ, ᱤᱧ ᱵᱞᱚᱜ ᱤᱧ ᱵᱮᱱᱟᱣᱮᱫᱼᱟ᱾ ᱢᱟ, ᱵᱞᱚᱜᱟᱨ᱾ ଥାଉ, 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 ଥାଉ। ଆଉ କ'ଣ? ଫ୍ରେଣ୍ଡସ୍ ତ ଆଉ। ᱦᱮᱸ, ᱢᱟ᱾ ᱯᱩᱭᱥᱟᱹ ᱚᱠᱟᱨᱮ ᱥᱟᱢᱵᱟᱣ ᱠᱟᱜᱼᱟ? ᱦᱟᱱᱮ ᱠᱚᱲᱟᱢ ᱨᱮ ᱨᱮᱲᱮᱫ ᱟᱠᱟᱫ ᱟᱭ᱾ ᱦᱳᱭ, ᱦᱳᱭ᱾ ᱥᱠᱩᱴᱤ ᱚᱰᱚᱠ ᱢᱮ, ᱟᱢ ᱦᱚᱸ ᱱᱟᱜ ᱨᱟᱜᱟᱭ᱾ ᱦᱳᱭ, ᱪᱟᱞᱟᱜ ᱟᱵᱚᱱ ᱱᱟᱜ, ᱫᱮᱞᱟ, ᱚᱰᱚᱠ ᱞᱮᱱ ᱯᱮ᱾ ᱦᱚᱸ ᱛᱚ ᱡᱤᱵᱟ, ᱡᱤᱵᱟ᱾ କୁଙ୍କୁ କାଇଁ ଗଲା ତୁମର କୁଙ୍କୁ?